ᱢᱚᱡᱽ ᱛᱮ᱾ ᱟᱵᱚ ᱱᱚᱣᱟ ᱥᱟᱱᱛᱟᱲᱟᱜ ᱫᱚ ᱛᱤᱥ ᱠᱷᱚᱡ ᱦᱮᱯᱤ ᱦᱳᱞᱤ ᱦᱩᱭᱱᱟᱭᱟ? ᱞᱟᱹᱭᱟᱹᱧ ᱢᱮᱥᱮ᱾ ᱥᱟᱱᱛᱟᱲᱟᱜ ᱵᱟᱦᱟ ᱢᱮᱱᱟᱜ ᱠᱟᱫᱟ, ᱠᱟᱨᱟᱢ ᱢᱮᱱᱟᱜ ᱠᱟᱫᱟ, ᱥᱚᱨᱦᱟᱭ ᱢᱮᱱᱟᱜ ᱠᱟᱫᱟ, ᱢᱟᱜ ᱢᱚᱬᱮ ᱢᱮᱱᱟᱜ ᱠᱟᱫᱟ, ᱩᱱᱟᱹᱜ ᱢᱚᱡᱽ ᱢᱚᱡᱽ ᱟᱵᱚᱣᱟᱜ ᱨᱟᱹᱥᱠᱟᱹ ᱞᱮᱠᱟᱱ ᱫᱤᱱ ᱢᱮᱱᱟᱜ ᱠᱟᱫᱟ, ᱩᱱᱟᱹᱜ ᱢᱚᱡᱽ ᱢᱚᱡᱽ ᱵᱚᱸᱜᱟ ᱵᱩᱨᱩ ᱫᱤᱱ ᱢᱮᱱᱟᱜ᱾ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱚᱣᱟ ᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱵᱷᱤᱰᱤᱭᱳ ᱥᱟᱯᱲᱟᱣ ᱠᱟᱛᱮᱧ ᱦᱮᱡ ᱟᱠᱟᱱᱟ᱾ ᱪᱮᱫᱟᱜ ᱡᱮ ᱪᱟᱞᱟᱣ ᱫᱤᱱ ᱨᱮ ᱚᱱᱟ ᱠᱚ ᱦᱩᱭ ᱯᱟᱨᱚᱢ ᱟᱠᱟᱱᱟ, ᱢᱮᱱᱠᱷᱟᱱ ᱢᱤᱫ ᱦᱚᱲ ᱢᱮᱱᱟᱭ ᱛᱟᱵᱚᱱᱟ ᱟᱨ ᱩᱱᱤ ᱫᱚ ᱠᱟᱱᱟᱭ ᱞᱩᱲᱩ ᱜᱟᱹᱭ᱾ ᱛᱚ ᱩᱱᱤ ᱜᱮ ᱪᱟᱞᱟᱣ ᱫᱤᱱ ᱠᱚᱨᱮ ᱪᱮᱫ ᱪᱤᱠᱟᱹᱣ ᱠᱟᱫᱟ ᱵᱟᱭ ᱪᱤᱠᱟᱹᱣ ᱠᱟᱫᱟ, ᱛᱚ ᱱᱚᱝᱠᱟᱱ ᱵᱷᱤᱰᱤᱭᱳ ᱪᱮᱫᱟᱜ ᱤᱧ ᱟᱹᱜᱩᱭᱮᱫᱟ? ᱛᱚ ᱟᱯᱮ ᱠᱚ ᱛᱟᱞᱟᱨᱮ ᱟᱠᱚ ᱜᱮ ᱢᱟᱦᱟᱱ ᱯᱚᱱᱰᱤᱛ ᱠᱚ ᱞᱟᱹᱭ ᱠᱚᱣᱟ᱾ ᱛᱚ ᱱᱤᱛᱚᱜ ᱤᱥᱟᱹᱭ ᱦᱚᱲ ᱪᱮᱫ ᱮ ᱢᱮᱛᱟ ᱠᱚᱣᱟ, ᱚᱱᱟ ᱨᱮ ᱞᱮᱠᱟᱛᱮ ᱩᱱᱤ ᱵᱚᱱ ᱡᱚᱵᱟᱵ ᱨᱩᱣᱟᱹᱲᱮᱭᱟ᱾ ᱟᱫᱚ ᱚᱱᱟ ᱤᱭᱟᱹᱛᱮ ᱟᱯᱮ ᱴᱷᱮᱱ ᱱᱮᱦᱚᱨ ᱛᱟᱦᱮᱱ ᱠᱟᱱᱟ ᱡᱟᱛᱮ ᱱᱤᱭᱟᱹ ᱵᱷᱤᱰᱤᱭᱳ ᱵᱤᱱᱟᱹ ᱥᱠᱤᱯ ᱠᱟᱛᱮ ᱵᱚᱱ ᱧᱮᱞ ᱢᱟ᱾ ᱚᱱᱟ ᱤᱭᱟᱹᱛᱮ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱱᱩᱭ ᱪᱮᱫ ᱪᱤᱠᱟᱹᱣ ᱠᱟᱫᱟ ᱟᱨ ᱪᱮᱫ ᱫᱚ ᱵᱟᱭ ᱪᱤᱠᱟᱹᱣ ᱠᱟᱫᱟ, ᱮᱱᱠᱟᱛᱮ ᱦᱚᱲᱮ ᱞᱟᱹᱭ ᱠᱚᱣᱟ ᱥᱮ ᱦᱚᱲ ᱦᱟᱱᱟ ᱱᱚᱣᱟ ᱵᱟᱵᱚᱛ ᱨᱮ ᱨᱤᱯᱞᱟᱭ ᱮᱢᱟᱣ ᱠᱚᱣᱟ ᱥᱮ ᱦᱚᱲᱮ ᱨᱳᱥᱴ ᱠᱚᱣᱟᱭ᱾ ᱛᱚ ᱱᱚᱝᱠᱟᱱ ᱦᱚᱲ ᱫᱚ ᱪᱮᱫ ᱟᱵᱚ ᱩᱱᱠᱩ ᱠᱚᱣᱟᱜ ᱢᱚᱪᱟ ᱨᱮ ᱡᱟᱦᱟᱸ ᱛᱤᱱᱟᱹᱜ ᱩᱰᱩᱠᱚᱜ ᱠᱟᱱ ᱦᱟᱸᱜ ᱚᱠᱟᱴᱟᱜ ᱫᱚ ᱦᱮᱲᱮᱢ ᱨᱟᱥᱟ, ᱛᱚ ᱚᱱᱟ ᱫᱚ ᱟᱵᱚ ᱵᱚᱱ ᱵᱩᱡᱷᱟᱹᱣ ᱵᱷᱮᱜᱟᱨᱮᱫ ᱠᱟᱱᱟ᱾ ᱟᱨ ᱚᱱᱟ ᱫᱚ ᱪᱮᱫ ᱞᱮᱠᱟᱛᱮ? ᱛᱚ ᱱᱩᱭ ᱦᱚᱲ ᱚᱠᱟᱴᱟᱜ ᱥᱮ ᱚᱠᱟᱴᱟᱜ ᱵᱟᱵᱚᱛ ᱨᱮ ᱨᱚᱲ ᱦᱚᱪᱚᱭᱮᱫ ᱠᱟᱱᱟᱭ ᱦᱟᱸᱜ, ᱛᱚ ᱱᱚᱰᱮ ᱟᱭᱟᱜ ᱠᱟᱛᱷᱟ ᱨᱮ ᱞᱮᱠᱟᱛᱮ ᱩᱱᱤ ᱟᱡ ᱡᱚᱵᱟᱵ ᱵᱚᱱ ᱮᱢᱟᱭᱟ᱾ ᱛᱚ ᱚᱱᱟ ᱫᱚ ᱪᱮᱫ ᱞᱮᱠᱟᱛᱮ, ᱟᱯᱮ ᱱᱤᱭᱟᱹ ᱵᱷᱤᱰᱤᱭᱳ ᱨᱮ ᱠᱚᱱᱴᱤᱱᱤᱭᱩ ᱡᱚᱲᱟᱣ ᱟᱠᱟᱱ ᱛᱟᱦᱮᱱ ᱛᱟᱵᱚᱱ ᱯᱮ᱾ ᱟᱡ ᱮ ᱨᱚᱲ ᱦᱚᱪᱚ ᱟᱠᱟᱫ, ᱫᱮᱞᱟ ᱦᱟᱸᱜ ᱚᱱᱟ ᱯᱟᱦᱟᱞ ᱟᱵᱚ ᱵᱚᱱ ᱧᱮᱞ ᱯᱟᱦᱟᱞᱟ, ᱤᱱᱟᱹ ᱛᱟᱭᱱᱚᱢ ᱨᱮ ᱦᱟᱸᱜ ᱩᱱᱤ ᱨᱤᱯᱞᱟᱭ ᱵᱚᱱ ᱮᱢᱟᱣᱟᱭᱟ᱾ ᱵᱷᱤᱛ ᱮ ᱥᱟᱯᱷᱟᱭᱮᱫ ᱠᱟᱱᱟ, ᱵᱷᱤᱛ᱾ ᱢᱮᱱᱠᱷᱟᱱ ᱩᱱᱤ ᱫᱚ ᱦᱳᱞᱤ ᱫᱚ ᱵᱟᱭ ᱠᱷᱮᱞᱟᱭᱮᱫ ᱠᱟᱱᱟ᱾ ᱪᱚᱞᱚ, ᱟᱵᱚ ᱵᱚᱱ ᱧᱮᱞᱮᱫ ᱠᱟᱱᱟ, ᱩᱱᱤ ᱫᱚ ᱦᱳᱞᱤ ᱫᱚ ᱵᱟᱭ ᱠᱷᱮᱞᱟᱭᱮᱫ ᱠᱟᱱᱟ, ᱩᱱᱤ ᱫᱚ ᱵᱷᱤᱛ ᱮ ᱯᱚᱛᱟᱣ ᱥᱟᱯᱷᱟᱭᱮᱫ ᱠᱟᱱᱟ᱾ ᱟᱵᱚ ᱱᱚᱣᱟ ᱥᱟᱱᱛᱟᱲᱟᱜ ᱫᱚ ᱛᱤᱥ ᱠᱷᱚᱡ ᱦᱮᱯᱤ ᱦᱳᱞᱤ ᱦᱩᱭᱱᱟᱭᱟ? ᱞᱟᱹᱭᱟᱹᱧ ᱢᱮᱥᱮ᱾ ᱢᱮᱱᱠᱷᱟᱱ ᱛᱤᱥ ᱠᱷᱚᱡ ᱦᱩᱭᱱᱟ, ᱱᱚᱣᱟ ᱫᱚ ᱟᱡ ᱜᱮ ᱞᱟᱹᱞᱟᱹᱭ ᱠᱟᱱᱟ ᱦᱟᱸᱜ᱾ ᱢᱮᱱᱠᱷᱟᱱ ᱟᱵᱚ ᱫᱚ ᱵᱟᱵᱚᱱ ᱠᱩᱞᱤ ᱠᱟᱫᱮᱭᱟ, ᱢᱮᱱᱠᱷᱟᱱ ᱟᱡ ᱜᱮ ᱨᱚᱲᱮᱫ ᱠᱟᱱᱟ᱾ ᱟᱨ ᱪᱮᱫ ᱢᱮᱱᱟ, ᱟᱢ ᱢᱟᱢ ᱠᱚᱨᱟᱣ ᱪᱩᱠᱟᱹᱣ ᱠᱟᱫᱟ ᱵᱟᱝ, ᱪᱮᱫᱟᱜ ᱡᱮ ᱟᱢ ᱫᱚ ᱵᱟᱢ ᱨᱚᱲᱟ᱾ ᱢᱮᱱᱠᱷᱟᱱ ᱨᱚᱲᱟ ᱠᱚ ᱚᱠᱚᱭ? ᱟᱞᱮ ᱞᱮᱠᱟᱱ ᱦᱚᱲ ᱠᱚ᱾ ᱟᱨ ᱚᱱᱟ ᱫᱚ ᱪᱮᱫ ᱞᱮᱠᱟᱛᱮ? ᱛᱚ ᱪᱚᱞᱚ, ᱚᱱᱟ ᱵᱟᱫ ᱨᱮ ᱦᱟᱸᱜ ᱟᱢᱮᱢ ᱵᱩᱡᱷᱟᱹᱣ ᱫᱟᱲᱮᱭᱟᱜᱼᱟ᱾ ᱥᱟᱱᱛᱟᱲᱟᱜ ᱵᱟᱦᱟ ᱢᱮᱱᱟᱜ ᱠᱟᱫᱟ, ᱠᱟᱨᱟᱢ ᱢᱮᱱᱟᱜ ᱠᱟᱫᱟ, ᱥᱚᱨᱦᱟᱭ ᱢᱮᱱᱟᱜ ᱠᱟᱫᱟ, ᱢᱟᱜ ᱟᱨ ᱱᱤᱭᱟᱹ ᱦᱚᱸ ᱵᱟᱢ ᱢᱮᱱ ᱞᱮᱫᱟ, ᱫᱟᱜ ᱫᱩᱞ ᱫᱚ ᱵᱟᱹᱱᱩᱜᱼᱟ, ᱢᱮᱱᱠᱷᱟᱱ ᱦᱳᱞᱤ ᱞᱟᱜᱟᱣ ᱥᱮ ᱚᱠᱟᱴᱟᱜ ᱦᱮᱯᱤ ᱦᱳᱞᱤ, ᱪᱤᱠᱟᱹᱭᱮᱫ ᱠᱟᱱᱟ ᱦᱟᱸᱜ, ᱨᱚᱝ ᱡᱚᱫ ᱥᱮ ᱨᱚᱝ ᱞᱟᱜᱟᱣ, ᱚᱱᱟ ᱫᱚ ᱢᱮᱱᱟᱜᱼᱟ᱾ ᱛᱚ ᱚᱱᱟ ᱦᱚᱸ ᱪᱮᱫᱟᱜ ᱮᱢ ᱵᱟᱢ ᱨᱚᱲ ᱞᱮᱫᱟ? ᱛᱚ ᱱᱚᱣᱟ ᱦᱚᱸ ᱨᱚᱲ ᱞᱮᱠᱷᱟᱱ ᱢᱚᱡᱽ ᱦᱩᱭ ᱠᱚᱜᱼᱟ᱾ ᱢᱟᱜ ᱢᱚᱬᱮ ᱢᱮᱱᱟᱜ ᱠᱟᱫᱟ, ᱩᱱᱟᱹᱜ ᱢᱚᱡᱽ ᱢᱚᱡᱽ ᱟᱵᱚᱣᱟᱜ ᱨᱟᱹᱥᱠᱟᱹ ᱞᱮᱠᱟᱱ ᱫᱤᱱ ᱢᱮᱱᱟᱜ ᱠᱟᱫᱟ, ᱩᱱᱟᱹᱜ ᱢᱚᱡᱽ ᱢᱚᱡᱽ ᱵᱚᱸᱜᱟ ᱵᱩᱨᱩ ᱫᱤᱱ ᱢᱮᱱᱟᱜ ᱠᱟᱫᱟ᱾ ᱫᱮᱠᱷᱤ ᱛᱩᱞᱩᱡ ᱵᱟᱢ ᱫᱷᱮᱭᱟᱱᱟᱜ ᱠᱟᱱᱟ, ᱟᱫᱚ ᱟᱞᱮ ᱪᱮᱫ ᱞᱮ ᱢᱮᱛᱟᱢᱟ? ᱴᱷᱤᱠ ᱜᱮᱭᱟ ᱵᱷᱟᱭ, ᱟᱢ ᱚᱠᱟᱢ ᱨᱚᱲ ᱠᱟᱫᱟ ᱚᱱᱟ ᱥᱮᱫ ᱞᱮᱠᱟᱛᱮ ᱟᱢᱟᱜ ᱵᱤᱪᱟᱹᱨᱚᱜ ᱛᱟᱢᱟ, ᱟᱨ ᱟᱞᱮ ᱦᱚᱸ ᱵᱤᱪᱟᱹᱨ ᱦᱚᱲ ᱫᱚᱞᱮ ᱵᱟᱝ ᱠᱟᱱᱟ, ᱢᱮᱱᱠᱷᱟᱱ ᱵᱤᱪᱟᱹᱨ ᱦᱚᱲ ᱫᱚ ᱠᱟᱱᱟᱢ ᱟᱢ ᱠᱟᱱᱟᱢ, ᱡᱟᱦᱟᱸ ᱟᱢᱮᱢ ᱨᱚᱲᱮᱫ ᱠᱟᱱ ᱦᱟᱸᱜ᱾ ᱛᱚ ᱚᱱᱟ ᱫᱚ ᱪᱮᱫ ᱞᱮᱠᱟᱛᱮ ᱟᱢ ᱚᱠᱟ ᱥᱮᱱᱟᱜ ᱠᱟᱛᱷᱟ ᱚᱠᱟ ᱥᱮᱫ ᱮᱢ ᱪᱟᱯᱟᱫ ᱠᱟᱫᱟ ᱦᱟᱸᱜ, ᱚᱱᱟ ᱫᱚ ᱥᱮᱱ ᱤᱧ ᱟᱢᱤᱧ ᱯᱟᱞᱴᱟᱣ ᱟᱢ ᱠᱟᱱᱟ᱾ ᱫᱤᱠᱩ ᱠᱟᱹᱱᱟᱹᱧ, ᱤᱧᱮᱢ ᱢᱮᱛᱟᱧ ᱠᱟᱱ ᱡᱮ ᱦᱮᱯᱤ ᱦᱳᱞᱤ, ᱟᱵᱚ ᱱᱚᱣᱟ ᱥᱟᱱᱛᱟᱲᱟᱜ ᱫᱚ ᱛᱤᱥ ᱠᱷᱚᱱ ᱦᱮᱯᱤ ᱦᱳᱞᱤ ᱦᱩᱭᱱᱟᱭᱟ? ᱱᱚᱣᱟ ᱵᱟᱵᱚᱛ ᱨᱮ ᱟᱢ ᱟᱹᱰᱤ ᱰᱷᱮᱨ ᱦᱚᱲ ᱩᱱᱠᱩ ᱨᱤᱯᱞᱟᱭ ᱮᱢ ᱟᱠᱟᱫ ᱠᱚ ᱛᱟᱦᱮᱸ ᱠᱟᱱᱟ, ᱢᱮᱱᱠᱷᱟᱱ ᱩᱞᱴᱟᱹ ᱯᱩᱞᱴᱟᱹ ᱟᱢᱮᱢ ᱮᱢ ᱟᱠᱟᱫ ᱠᱚ ᱛᱟᱦᱮᱸ ᱠᱟᱱᱟ, ᱢᱮᱱᱠᱷᱟᱱ ᱟᱞᱮ ᱞᱮ ᱵᱩᱡᱷᱟᱹᱣ ᱫᱟᱲᱮᱭᱟᱜ ᱠᱟᱱᱟ ᱚᱠᱟᱴᱟᱜ ᱮᱢ ᱮᱢ ᱟᱠᱟᱫ ᱠᱚ ᱛᱟᱦᱮᱸ ᱠᱟᱱ, ᱚᱱᱟ ᱫᱚ ᱟᱢ ᱚᱠᱟᱴᱟᱜ ᱨᱮ ᱞᱮᱠᱟᱛᱮ ᱦᱟᱸᱜ ᱮᱢ ᱡᱚᱵᱟᱵᱮᱫ ᱠᱟᱱᱟ, ᱢᱮᱱᱠᱷᱟᱱ ᱟᱞᱮ ᱵᱟᱞᱮ ᱵᱩᱡᱽ ᱫᱟᱲᱮᱭᱟᱜ ᱠᱟᱱᱟ᱾ ᱢᱮᱱᱠᱷᱟᱱ ᱱᱚᱰᱮ ᱡᱟ ᱠᱤᱪᱷᱩ ᱱᱚᱰᱮ ᱧᱮᱞᱚᱜᱚᱜ ᱠᱟᱱᱟ, ᱟᱢ ᱫᱚ ᱮᱴᱟᱜ ᱰᱟᱦᱟᱨ ᱥᱮᱫ ᱪᱟᱞᱟᱜ ᱦᱚᱲ ᱠᱟᱱᱟᱢ᱾ ᱟᱨ ᱚᱱᱟ ᱫᱚ ᱪᱮᱫ ᱞᱮᱠᱟᱛᱮ? ᱟᱢᱟᱜ ᱵᱚᱸᱜᱟ ᱵᱩᱨᱩ ᱨᱮᱭᱟᱜ ᱵᱟᱵᱚᱛ ᱨᱮ ᱪᱮᱫ ᱦᱚᱸ ᱵᱟᱢ ᱵᱟᱲᱟᱭᱟ, ᱟᱢ ᱚᱠᱟᱴᱟᱜ ᱫᱷᱚᱨᱚᱢ ᱨᱮᱱ ᱠᱟᱱᱟ ᱚᱱᱟ ᱦᱚᱸ ᱵᱟᱢ ᱵᱟᱲᱟᱭᱟ, ᱚᱠᱟᱴᱟᱜ ᱟᱢ ᱱᱤᱛᱮᱢ ᱪᱤᱠᱟᱹᱭᱮᱫ ᱠᱟᱱᱟ ᱦᱟᱸᱜ, ᱟᱢ ᱫᱚᱢ ᱦᱩᱫᱤᱥᱚᱜ ᱠᱟᱱᱟ ᱡᱟᱹᱱᱤᱡ ᱤᱧ ᱫᱚ ᱡᱚᱛᱚᱣᱟᱜ ᱤᱧ ᱵᱟᱲᱟᱭ ᱠᱟᱱᱟ ᱥᱮ ᱧᱮᱞ ᱩᱨᱩᱢ ᱫᱟᱲᱮᱭᱟᱜ ᱠᱟᱱᱟ, ᱵᱟᱝ᱾ ᱛᱚ ᱱᱚᱰᱮ ᱟᱢ ᱫᱚ ᱪᱮᱫ ᱤᱭᱟᱹ ᱛᱮᱭᱟᱜ ᱟᱢ ᱫᱚ ᱤᱥᱟᱹᱭ ᱦᱚᱲᱮᱢ ᱢᱮᱛᱟᱣ ᱠᱚᱣᱟ? ᱚᱱᱟ ᱵᱟᱵᱚᱛ ᱨᱮ ᱟᱢ ᱫᱚ ᱚᱠᱚᱭ ᱨᱚᱲ ᱢᱮᱭᱟ? ᱚᱠᱚᱭ ᱥᱟᱢᱡᱷᱟᱣ ᱢᱮᱭᱟ ᱟᱢ? ᱟᱹᱰᱤ ᱢᱟᱨᱟᱝ ᱤᱭᱩᱴᱩᱵᱟᱨ ᱦᱚᱲ ᱠᱟᱱᱟᱢ, ᱢᱤᱫ ᱦᱤᱥᱟᱹᱵ ᱞᱮᱠᱟᱛᱮ ᱱᱚᱰᱮ ᱜᱟᱱ ᱠᱚᱜᱼᱟ᱾ ᱛᱚ ᱚᱱᱟ ᱫᱚ ᱪᱮᱫ ᱞᱮᱠᱟᱛᱮ? ᱢᱟᱱᱮ ᱟᱢ ᱫᱚ ᱡᱚᱛᱚ ᱦᱚᱲ ᱠᱚ ᱪᱤᱱᱦᱟᱹᱯ ᱠᱟᱜ ᱢᱮᱭᱟ, ᱡᱚᱛᱚ ᱦᱚᱲ ᱠᱚ ᱧᱮᱞ ᱩᱨᱩᱢ ᱠᱟᱜ ᱢᱮᱭᱟ᱾ ᱟᱢᱟᱜ ᱥᱤᱠᱷᱟᱹᱣᱱᱟ ᱛᱮ ᱦᱚᱲ ᱠᱚ ᱥᱤᱠᱷᱟᱹᱣᱟ, ᱟᱢ ᱚᱠᱟᱴᱟᱜ ᱮᱢ ᱨᱚᱲ ᱠᱟᱜᱼᱟ ᱦᱟᱸᱜ, ᱪᱮᱫ ᱚᱱᱟ ᱠᱚ ᱟᱸᱡᱚᱢᱟ ᱥᱮ ᱚᱱᱟ ᱠᱚ ᱫᱷᱮᱭᱟᱱᱟ ᱥᱮ ᱚᱱᱠᱟ ᱜᱮ ᱟᱢ ᱦᱚᱸᱢ ᱪᱟᱞᱟᱣ ᱦᱚᱪᱚ ᱠᱚᱣᱟ? ᱡᱟᱦᱟᱸ ᱛᱤᱱᱟᱹᱜ ᱱᱤᱛᱚᱜ ᱟᱨᱦᱚᱸ ᱮᱴᱟᱜ ᱦᱚᱲ ᱠᱚ ᱧᱮᱧᱮᱞ ᱠᱟᱱ, ᱩᱱᱠᱩ ᱫᱚ ᱪᱮᱫ ᱮᱢ ᱵᱩᱡᱷᱟᱹᱣ ᱟᱠᱚᱣᱟ ᱟᱢ ᱡᱟᱦᱟᱸ ᱛᱤᱱᱟᱹᱜ ᱱᱤᱛᱚᱜ ᱮᱢ ᱪᱤᱠᱟ ᱠᱟᱱ? ᱟᱨ ᱟᱞᱮ ᱪᱮᱫ ᱞᱮ ᱪᱤᱠᱟᱹᱭᱮᱫ ᱠᱟᱱᱟ ᱦᱟᱸᱜ ᱫᱷᱚᱨᱚᱢ ᱵᱟᱵᱚᱛ ᱥᱮ ᱫᱷᱚᱨᱚᱢ ᱨᱮ ᱞᱮᱠᱟᱛᱮ ᱞᱮ ᱡᱤᱣᱤᱫᱚᱜ ᱠᱟᱱ? ᱢᱮᱱᱠᱷᱟᱱ ᱢᱤᱫ ᱮᱴᱟᱜ ᱦᱚᱲᱮᱢ ᱨᱚᱲ ᱞᱮᱫᱮ, ᱚᱱᱟ ᱫᱚᱢ ᱦᱤᱲᱤᱧ ᱟᱠᱟᱫᱟ? ᱱᱩᱭ ᱮᱥᱴᱤ ᱦᱮᱨᱮᱞ ᱪᱮᱫ ᱞᱮ ᱢᱮᱛᱟᱣ ᱫᱮ ᱛᱟᱦᱮᱸ ᱠᱟᱱᱟ, ᱦᱮᱸ? ᱚᱱᱟ ᱠᱟᱛᱷᱟ ᱢᱤᱫ ᱫᱚᱢᱤᱧ ᱫᱤᱥᱟᱹᱣᱟᱢ ᱠᱟᱱᱟ᱾ ᱛᱚ ᱧᱮᱞ ᱢᱮ ᱚᱱᱟ ᱵᱷᱤᱰᱤᱭᱳ᱾ ᱟᱢ ᱮᱲᱮ ᱦᱚᱲ ᱜᱤᱫᱽᱨᱟᱹ ᱵᱟᱝ ᱠᱟᱱᱟᱢ, ᱟᱢ ᱮᱲᱮ ᱠᱷᱨᱤᱥᱴᱟᱱ ᱜᱤᱫᱽᱨᱟᱹ ᱠᱟᱱᱟᱢ᱾ ᱛᱚ ᱠᱷᱨᱤᱥᱴᱟᱱ ᱫᱷᱚᱨᱢᱚ ᱨᱮ ᱢᱮᱱᱟᱢᱟ, ᱫᱷᱚᱨᱢᱚ ᱱᱤᱭᱮ ᱛᱤᱥ ᱦᱚᱸ ᱠᱳᱱᱳ ᱫᱤᱱ ᱚᱠᱚᱭ ᱦᱚᱸ ᱵᱟᱹᱧ ᱢᱮᱱ ᱠᱟᱜ ᱠᱚᱣᱟ᱾ ᱛᱚ ᱟᱢ ᱚᱱᱟ ᱫᱷᱚᱨᱢᱚᱢ ᱠᱩᱥᱤ ᱠᱟᱫᱟ, ᱛᱚ ᱟᱢ ᱚᱸᱰᱮ ᱜᱮ ᱛᱟᱦᱮᱱ ᱢᱮ᱾ ᱟᱞᱚᱢ ᱢᱮᱱ ᱵᱟᱲᱟᱭᱟ ᱡᱮ ᱱᱚᱣᱟ ᱥᱟᱱᱛᱟᱲ ᱥᱚᱢᱟᱡᱽ ᱟᱞᱮᱭᱟᱜ ᱠᱟᱱᱟ, ᱟᱞᱮ ᱢᱟᱨᱯᱷᱟᱠ ᱛᱟᱢᱟ᱾ ᱤᱧ ᱮᱲᱮ ᱦᱩᱞ ᱢᱟᱦᱟ ᱨᱮᱧ ᱥᱮᱨᱮᱧ ᱠᱮᱫᱟ ᱥᱮᱧ ᱯᱨᱳᱜᱨᱟᱢ ᱠᱮᱫᱟ, ᱚᱱᱟ ᱤᱧᱟᱹᱜ ᱯᱟᱨᱥᱚᱱᱟᱞ ᱵᱮᱯᱟᱨ᱾ ᱟᱢ ᱫᱚ ᱥᱟᱱᱛᱟᱞ ᱜᱮ ᱵᱟᱝ ᱠᱟᱱᱟ, ᱟᱢ ᱫᱚ ᱮᱴᱟᱜ ᱡᱟᱹᱛ ᱨᱮᱱ ᱵᱚᱸᱜᱟ ᱵᱩᱨᱩ ᱟᱯᱱᱟᱨ ᱠᱟᱜ ᱠᱚᱣᱟ ᱟᱨ ᱱᱚᱛᱮ ᱟᱢᱮᱢ ᱞᱟᱹᱭ ᱠᱟᱱᱟ ᱤᱧ ᱫᱚᱧ ᱥᱟᱱᱛᱟᱞ ᱠᱟᱱᱟ᱾ ᱟᱞᱚᱢ ᱨᱚᱲᱟ ᱟᱢ ᱫᱚ, ᱪᱮᱫᱟᱜ ᱡᱮ ᱤᱧ ᱟᱢᱤᱧ ᱢᱮᱛᱟᱢ ᱠᱟᱱᱟ ᱟᱞᱚᱢ ᱨᱚᱲᱟ᱾ ᱱᱚᱣᱟ ᱠᱟᱛᱷᱟ ᱟᱢ ᱩᱱᱤᱢ ᱢᱮᱛᱟᱣ ᱫᱮ ᱛᱟᱦᱮᱸ ᱠᱟᱱᱟ ᱮᱥᱴᱤ ᱦᱮᱨᱮᱞ᱾ ᱛᱚ ᱤᱧ ᱦᱚᱸ ᱡᱩᱫᱤ ᱟᱢᱤᱧ ᱢᱮᱛᱟᱢ ᱠᱷᱟᱡ, ᱱᱚᱰᱮ ᱟᱢ ᱚᱠᱟᱴᱟᱜ ᱮᱢ ᱪᱤᱠᱟᱹᱭᱮᱫ ᱠᱟᱱ ᱦᱟᱸᱜ, ᱪᱮᱫ ᱱᱚᱣᱟ ᱫᱚ ᱚᱠᱚᱭ ᱠᱚ ᱢᱮᱱ ᱠᱟᱜ ᱢᱮᱭᱟ ᱡᱮ ᱥᱟᱢᱟᱱᱱᱚ ᱱᱚᱣᱟ ᱠᱟᱛᱷᱟ ᱨᱮ ᱟᱢ ᱫᱚ ᱩᱱᱤ ᱦᱚᱲ ᱪᱮᱫ ᱮᱢ ᱡᱚᱵᱟᱵ ᱫᱮ ᱛᱟᱦᱮᱸ ᱠᱟᱱᱟ, ᱮᱥᱴᱤ ᱦᱮᱨᱮᱞ ᱪᱮᱫ ᱮᱢ ᱡᱚᱵᱟᱵ ᱫᱮ ᱛᱟᱦᱮᱸ ᱠᱟᱱᱟ? ᱢᱮᱱᱠᱷᱟᱱ ᱟᱢᱮᱢ ᱡᱚᱵᱟᱵ ᱫᱮ ᱛᱟᱦᱮᱸ ᱠᱟᱱᱟ ᱡᱮ ᱟᱯᱮ ᱫᱚᱯᱮ ᱤᱝᱨᱮᱡᱽ ᱠᱟᱱᱟ ᱯᱮ, ᱩᱱᱠᱩ ᱨᱮᱱ ᱵᱚᱸᱜᱟ ᱵᱩᱨᱩ ᱯᱮ ᱟᱯᱱᱟᱨ ᱠᱟᱜ ᱠᱚᱣᱟ, ᱟᱯᱮ ᱫᱚᱯᱮ ᱤᱥᱟᱹᱭ ᱠᱟᱱᱟ, ᱢᱮᱱᱠᱷᱟᱱ ᱟᱯᱮ ᱥᱟᱱᱛᱟᱞ ᱜᱮᱯᱮ ᱵᱟᱝ ᱠᱟᱱᱟ᱾ ᱪᱮᱫᱟᱜ ᱩᱱᱤᱢ ᱡᱚᱵᱟᱵ ᱫᱮ ᱛᱟᱦᱮᱸ ᱠᱟᱱᱟ ᱟᱢ? ᱟᱞᱮ ᱪᱮᱫ ᱞᱮ ᱪᱮᱠᱟᱭᱮᱫᱟ, ᱵᱟᱞᱮ ᱪᱮᱠᱟᱭᱮᱫᱟ, ᱟᱞᱮ ᱚᱠᱟᱴᱟᱜ ᱞᱮᱠᱟᱞᱮ ᱠᱟᱹᱢᱤ ᱠᱟᱱᱟ ᱥᱮ ᱵᱟᱞᱮ ᱠᱟᱹᱢᱤ ᱠᱟᱱᱟ, ᱚᱱᱟ ᱟᱢ ᱪᱮᱫ ᱜᱮ ᱵᱟᱢ ᱵᱟᱲᱟᱭ ᱠᱟᱫᱟ᱾ ᱢᱮᱱᱠᱷᱟᱱ ᱟᱢᱮᱢ ᱨᱚᱲᱮᱫ ᱠᱟᱱᱟ ᱡᱮ ᱩᱱᱠᱩ ᱫᱚᱠᱚ ᱦᱟᱝᱠᱟᱱ ᱜᱮᱭᱟ ᱠᱚ, ᱱᱚᱝᱠᱟᱱ ᱜᱮᱭᱟ ᱠᱚ᱾ ᱛᱚ ᱟᱢ ᱚᱠᱟᱴᱟᱜ ᱫᱷᱚᱨᱚᱢ ᱨᱮᱱ ᱠᱟᱱᱟᱢ ᱭᱟ, ᱚᱱᱟ ᱨᱮ ᱞᱮᱠᱟᱛᱮ ᱟᱢ ᱦᱚᱸ ᱱᱤᱛᱚᱜ ᱵᱟᱢ ᱧᱮᱞ ᱩᱨᱩᱢᱚᱜ ᱠᱟᱱ, ᱪᱮᱫ ᱤᱧ ᱫᱚ ᱱᱚᱣᱟ ᱫᱷᱚᱨᱚᱢ ᱨᱮᱱ ᱠᱟᱹᱱᱟᱹᱧ ᱢᱮᱱᱛᱮ, ᱪᱮᱫ ᱚᱱᱟ ᱫᱷᱚᱨᱚᱢ ᱨᱮ ᱢᱮᱱᱟᱢᱟ ᱟᱢ? ᱛᱚ ᱟᱞᱮ ᱫᱚ ᱚᱠᱟ ᱱᱚᱡᱚᱨ ᱛᱮᱢ ᱱᱚᱡᱚᱨᱮᱫ ᱞᱮᱭᱟ ᱭᱟ? ᱤᱥᱟᱹᱭ ᱦᱚᱲ ᱫᱚᱠᱚ ᱦᱟᱱᱠᱟᱱ ᱜᱮᱭᱟ, ᱱᱚᱝᱠᱟᱱ ᱜᱮᱭᱟ ᱠᱚ ᱢᱮᱱᱛᱮ᱾ ᱢᱮᱱᱠᱷᱟᱱ ᱚᱠᱟᱴᱟᱜ ᱵᱟᱵᱚᱛ ᱨᱮᱭᱟᱜ ᱠᱚᱱᱴᱨᱳᱵᱷᱟᱨᱥᱤ ᱡᱟᱱᱟᱢ ᱠᱟᱱ ᱛᱟᱦᱮᱸ ᱠᱟᱱᱟ, ᱚᱱᱟ ᱛᱟᱞᱟᱨᱮ ᱟᱯᱮ ᱫᱚ ᱪᱮᱫ ᱯᱮ ᱪᱤᱠᱟ ᱞᱮᱫᱟ ᱵᱟᱲᱟᱭ? ᱫᱷᱚᱨᱚᱢ ᱥᱮᱫ ᱯᱮ ᱟᱹᱜᱩ ᱞᱮᱫᱟ᱾ ᱟᱨ ᱱᱤᱛ ᱦᱚᱸ ᱟᱯᱮ ᱫᱚ ᱫᱷᱚᱨᱚᱢ ᱥᱮᱫ ᱞᱮᱠᱟ ᱛᱮᱜᱮ ᱯᱮ ᱠᱟᱹᱢᱤ ᱠᱟᱱᱟ ᱯᱮ᱾ ᱚᱠᱟᱴᱟᱜ ᱥᱤᱪᱩᱭᱮᱥᱚᱱ ᱨᱮ ᱢᱮᱱᱟᱜ ᱵᱚᱱᱟ ᱱᱤᱛᱚᱜ, ᱟᱨ ᱱᱤᱛᱚᱜ ᱟᱯᱮ ᱫᱚ ᱪᱮᱫ ᱯᱮ ᱪᱤᱠᱟ ᱠᱟᱱᱟ ᱱᱤᱛᱚᱜ? ᱛᱚ ᱮᱴᱟᱜ ᱦᱚᱲ ᱫᱚ ᱪᱮᱫ ᱞᱮᱠᱟᱢ ᱥᱤᱠᱷᱟᱹᱣ ᱠᱚᱣᱟ? ᱪᱮᱫ ᱟᱢ ᱞᱮᱠᱟ ᱜᱮ ᱮᱴᱟᱜ ᱦᱚᱲ ᱦᱚᱸ ᱟᱹᱭᱩᱨᱚᱜᱼᱟ ᱠᱚ ᱥᱮ ᱪᱮᱫ? ᱥᱮ ᱟᱢ ᱚᱠᱟᱴᱟᱜ ᱢᱮᱱᱮᱫ ᱠᱟᱱ ᱦᱟᱸᱜ, ᱚᱱᱟ ᱞᱮᱠᱟᱛᱮ ᱦᱚᱲ ᱠᱚ ᱥᱮᱱᱚᱜᱼᱟ? ᱚᱱᱟ ᱠᱚ ᱵᱟᱵᱚᱫ ᱨᱮ ᱟᱢ ᱯᱩᱨᱟᱹᱢ ᱥᱯᱤᱪ ᱠᱟᱫᱟ᱾ ᱛᱚ ᱚᱱᱠᱟ ᱞᱮᱠᱟ ᱛᱮᱜᱮ ᱪᱮᱫ ᱟᱢ ᱞᱮᱠᱟ ᱜᱮ ᱦᱚᱲ ᱫᱚᱠᱚ ᱟᱸᱫᱷᱟᱜᱼᱟ? ᱥᱮ ᱦᱚᱲ ᱠᱚ ᱟᱢᱟᱜ ᱞᱮᱠᱟ ᱠᱚ ᱥᱮᱱᱚᱜᱼᱟ ᱥᱮ ᱪᱮᱫ? ᱚᱱᱟ ᱢᱟ ᱟᱪᱪᱷᱟ, ᱟᱯᱮ ᱚᱠᱟᱴᱟᱜ ᱯᱮ ᱪᱤᱠᱟᱹᱭᱮᱫ ᱠᱟᱱ ᱦᱟᱸᱜ, ᱚᱱᱟ ᱨᱮ ᱞᱮᱠᱟ ᱯᱮ ᱪᱤᱠᱟᱹ ᱠᱟᱱᱟ᱾ ᱛᱚ ᱱᱚᱰᱮ ᱤᱥᱟᱹᱭ ᱦᱚᱲ ᱫᱚ ᱪᱮᱫᱟᱜ ᱟᱯᱮ ᱫᱚ ᱦᱟᱱᱠᱟ ᱱᱚᱝᱠᱟ ᱯᱮ ᱢᱮᱛᱟᱣ ᱞᱮᱭᱟ? ᱟᱨᱦᱚᱸ ᱧᱮᱞ ᱞᱮᱛᱟᱢ ᱵᱷᱤᱰᱤᱭᱳ ᱪᱮᱫ ᱮᱢ ᱪᱤᱠᱟᱹᱣ ᱠᱟᱫᱟ᱾ ᱞᱤᱯᱤ ᱵᱟᱵᱚᱫ ᱨᱮᱭᱟᱜ ᱠᱟᱱᱟ, ᱢᱮᱱᱠᱷᱟᱱ ᱟᱯᱮ ᱪᱮᱫᱟᱜ ᱠᱚᱱᱵᱷᱟᱨᱴ ᱯᱮ ᱢᱮᱱᱫᱟ? ᱚᱠᱟᱴᱟᱜ ᱫᱚ ᱱᱤᱛᱚᱜ ᱠᱚᱱᱴᱨᱳᱵᱷᱟᱨᱥᱤ ᱡᱟᱱᱟᱢ ᱪᱩᱠᱟᱹᱣ ᱟᱠᱟᱱ ᱥᱮ ᱪᱟᱞᱟᱜ ᱠᱟᱱᱟ ᱦᱟᱸᱜ᱾ ᱞᱤᱯᱤ ᱵᱟᱵᱚᱫ ᱨᱮ ᱠᱚᱱᱴᱨᱳᱵᱷᱟᱨᱥᱤ ᱡᱟᱱᱟᱢ ᱪᱩᱠᱟᱹᱣ ᱟᱠᱟᱱᱟ, ᱢᱮᱱᱠᱷᱟᱱ ᱟᱯᱮ ᱪᱮᱫ ᱯᱮ ᱪᱤᱠᱟᱹᱭ ᱠᱟᱱᱟ? ᱤᱝᱨᱮᱡᱽ ᱨᱮᱱ ᱤᱛᱟᱹ ᱠᱟᱱᱟ ᱠᱚ, ᱤᱝᱨᱮᱡᱽ ᱨᱮᱱ ᱜᱩᱞᱟᱢ ᱠᱚ ᱠᱟᱱᱟ ᱠᱚ, ᱱᱤᱭᱚᱢ ᱯᱟᱞᱚᱱ ᱩᱱᱠᱩ ᱠᱚ ᱪᱤᱠᱟᱹᱭᱮᱫ ᱠᱟᱱᱟ, ᱩᱱᱠᱩ ᱨᱮᱱ ᱟᱣᱞᱟᱫ, ᱩᱱᱠᱩ ᱨᱮᱱ ᱜᱩᱞᱟᱢ ᱠᱚ ᱠᱟᱱᱟ ᱠᱚ, ᱩᱱᱠᱩ ᱨᱮᱱ ᱵᱚᱸᱜᱟ ᱵᱩᱨᱩ ᱠᱚ ᱫᱮᱣᱟ ᱥᱮᱣᱟ ᱠᱚ ᱠᱟᱱᱟ᱾ ᱞᱤᱯᱤ ᱥᱟᱶ ᱥᱟᱶ ᱛᱮᱯᱮ ᱡᱚᱲᱟᱣ ᱠᱟᱫᱟ᱾ ᱟᱢ ᱜᱮᱪᱚᱢ ᱨᱚᱲ ᱠᱟᱜᱼᱟ ᱱᱟᱦᱟᱜ᱾ ᱛᱚ ᱚᱱᱟ ᱤᱭᱟᱹ ᱛᱮᱜᱮ ᱢᱮᱱᱟ, ᱟᱯᱮ ᱡᱟᱦᱟᱱᱟᱜ ᱜᱮᱯᱮ ᱪᱮᱠᱟᱭᱮᱫ, ᱢᱮᱱᱠᱷᱟᱱ ᱛᱷᱚᱲᱟ ᱜᱟᱱ ᱦᱩᱫᱤᱥ ᱠᱟᱛᱮ ᱜᱮ ᱪᱮᱠᱟᱭ ᱛᱟᱵᱚᱱ ᱯᱮ, ᱟᱨ ᱵᱟᱝᱠᱷᱟᱱ ᱫᱚ ᱱᱚᱝᱠᱟ ᱫᱚ ᱴᱷᱤᱠᱟ ᱫᱚ ᱵᱟᱝ ᱦᱩᱭᱩᱜᱼᱟ᱾ ᱢᱮᱱᱠᱷᱟᱱ ᱟᱯᱮ ᱜᱮ ᱱᱚᱝᱠᱟᱱᱟᱜ ᱯᱮ ᱪᱮᱠᱟᱭᱟ ᱟᱨ ᱮᱴᱟᱜ ᱦᱚᱲ ᱫᱚᱯᱮ ᱵᱩᱡᱷᱟᱹᱣ ᱠᱚᱣᱟ, ᱛᱚ ᱟᱢ ᱫᱚ ᱚᱠᱚᱭ ᱵᱩᱡᱷᱟᱹᱣ ᱢᱮᱭᱟ? ᱛᱚ ᱢᱟᱥᱤᱨᱮ ᱢᱤᱥᱮᱥ ᱠᱚ, ᱟᱵᱚ ᱠᱚ ᱵᱩᱡᱷᱟᱹᱣ ᱵᱚᱱ ᱠᱟᱱᱟ ᱦᱚᱸᱜᱼᱚ ᱱᱚᱝᱠᱟ᱾ ᱛᱚ ᱚᱱᱟ ᱤᱭᱟᱹᱛᱮ ᱟᱵᱚ ᱫᱚ ᱵᱚᱞᱮ ᱜᱟᱞᱟᱛ ᱰᱟᱦᱟᱨ ᱨᱮᱵᱚᱱ ᱪᱟᱞᱟᱣ ᱠᱟᱱᱟ ᱟᱨ ᱟᱵᱚ ᱫᱚ ᱵᱚᱞᱮ ᱫᱷᱚᱨᱚᱢ ᱵᱚᱱ ᱟᱫ ᱪᱩᱠᱟᱹᱣ ᱠᱟᱫᱟ ᱟᱨ ᱩᱱᱠᱩ ᱨᱮᱱ ᱜᱩᱞᱟᱢ ᱠᱚ ᱠᱟᱱᱟ ᱵᱚᱱ, ᱩᱱᱠᱩ ᱨᱮᱱ ᱵᱚᱸᱜᱟ ᱵᱩᱨᱩ ᱟᱵᱚ ᱵᱚᱱ ᱫᱮᱣᱟ ᱥᱮᱣᱟ ᱠᱚ ᱠᱟᱱᱟ, ᱚᱱᱠᱟ ᱩᱱᱠᱩ ᱠᱚ ᱨᱚᱲᱟ᱾ ᱟᱵᱚ ᱤᱥᱟᱹᱭ ᱦᱚᱲ ᱢᱚᱛᱚ ᱜᱮᱠᱚ ᱨᱚᱲ ᱵᱚᱱᱟ᱾ ᱚᱱᱟ ᱤᱭᱟᱹ ᱛᱮᱜᱮ ᱱᱩᱠᱩ ᱠᱚᱣᱟᱜ ᱦᱚᱸ ᱚᱱᱠᱟᱱ ᱥᱚᱢᱚᱭ ᱨᱮᱭᱟᱜ ᱨᱚᱲ ᱪᱟᱱᱥ ᱧᱟᱢᱚᱜ ᱠᱟᱱᱟ ᱵᱟᱝ, ᱱᱤᱛᱚᱜ ᱡᱮᱭᱥᱮ ᱠᱤ ᱱᱤᱛᱚᱜ ᱤᱧᱤᱧ ᱧᱟᱢ ᱠᱟᱜ ᱞᱮᱠᱟ ᱟᱨᱤᱧ ᱢᱮᱛᱟᱭ ᱠᱟᱱ ᱞᱮᱠᱟ᱾ ᱛᱚ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱱᱩᱠᱩ ᱟᱠᱚ ᱚᱠᱟᱴᱟᱜ ᱨᱮ ᱢᱮᱱᱟᱜ ᱠᱚ ᱚᱱᱟ ᱨᱮ ᱞᱮᱠᱟ ᱫᱚ ᱵᱟᱠᱚ ᱧᱮᱞ ᱩᱨᱩᱢᱚᱜ ᱠᱟᱱᱟ, ᱵᱟᱠᱚ ᱠᱟᱹᱢᱤ ᱠᱟᱱᱟ, ᱥᱟᱹᱦᱤᱭᱟᱜ ᱞᱮᱠᱟ ᱫᱚ ᱵᱟᱠᱚ ᱪᱟᱞᱟᱜ ᱠᱟᱱᱟ, ᱟᱨ ᱚᱠᱟᱴᱟᱜ ᱟᱠᱚᱣᱟᱜ ᱫᱷᱚᱨᱚᱢ ᱠᱟᱱᱟ ᱦᱟᱸᱜ ᱚᱱᱟ ᱦᱚᱸ ᱵᱟᱠᱚ ᱧᱮᱞ ᱩᱨᱩᱢᱮᱫ ᱠᱟᱱᱟ᱾ ᱛᱚ ᱡᱚᱛᱚ ᱦᱚᱲ ᱫᱚ ᱵᱟᱝ, ᱢᱮᱱᱠᱷᱟᱱ ᱱᱩᱭ ᱞᱩᱲᱩ ᱜᱟᱹᱭ, ᱱᱩᱭ ᱞᱩᱲᱩ ᱜᱟᱹᱭ ᱫᱚ ᱪᱮᱫ ᱦᱚᱸ ᱵᱟᱭ ᱧᱮᱞ ᱩᱨᱩᱢᱮᱫ ᱠᱟᱱᱟ, ᱩᱱᱤ ᱢᱚᱛᱚ ᱤᱧ ᱢᱮᱛᱟᱭ ᱠᱟᱱᱟ, ᱮᱴᱟᱜ ᱦᱚᱲ ᱫᱚ ᱟᱞᱚ ᱦᱟᱹᱥᱩ ᱯᱮ ᱢᱟ᱾ ᱤᱧᱟᱹᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ, ᱟᱨᱦᱚᱸ ᱚᱱᱠᱟ ᱜᱮ ᱱᱮᱠᱥᱴ ᱨᱤᱯᱞᱟᱭ ᱵᱷᱤᱰᱤᱭᱳ ᱨᱮ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾